ᱛᱮᱦᱮᱧ ᱫᱚ ᱱᱟᱦᱟᱜ ᱢᱤᱫᱴᱟᱝ ᱥᱟᱛᱟᱢ ᱪᱮᱛᱟᱱ ᱨᱮᱵᱚ ᱜᱟᱯᱟᱞᱢᱟᱨᱟᱜ ᱠᱟᱱᱟ, ᱚᱱᱟ ᱫᱚ ᱦᱩᱭᱩᱜ ᱠᱟᱱᱟ ᱥᱚᱦᱨᱟᱭ᱾ ᱟᱨ ᱚᱱᱟ ᱥᱚᱦᱨᱟᱭ ᱫᱚ ᱟᱢᱵᱟᱵᱟᱹᱥᱭᱟᱹ ᱨᱮᱵᱚᱱ ᱥᱚᱦᱨᱟᱭᱚᱜᱼᱟ ᱥᱮ ᱠᱩᱱᱟᱹᱢᱤ ᱨᱮᱵᱚᱱ ᱥᱚᱦᱨᱟᱭᱚᱜᱼᱟ? ᱱᱚᱣᱟ ᱜᱟᱞᱢᱟᱨᱟᱣ ᱞᱟᱹᱠᱛᱤ ᱵᱟᱡᱟᱣᱮᱱᱟ ᱪᱮᱫᱟᱜ? ᱰᱩᱢᱠᱟᱹ ᱫᱤᱥᱚᱢ ᱨᱮ ᱱᱮᱛᱟᱨ ᱦᱚᱸ ᱯᱩᱥ ᱵᱚᱸᱜᱟ ᱨᱮᱠᱚ ᱥᱚᱦᱨᱟᱭᱚᱜ ᱠᱟᱱᱟ᱾ ᱤᱱᱟᱹ ᱯᱚᱨᱮ ᱱᱟᱦᱟᱜ ᱟᱨ ᱢᱤᱫᱴᱟᱝ ᱜᱚᱢᱠᱮ ᱱᱟᱦᱟᱜ, ᱟᱫᱚ ᱩᱱᱤ ᱫᱚ ᱱᱟᱦᱟᱜ ᱠᱟᱹᱴᱤᱡ ᱛᱮᱦᱮᱧ ᱱᱟᱦᱟᱜ ᱠᱟᱹᱴᱤᱡ ᱦᱚᱲᱢᱚ ᱦᱚᱸ ᱠᱟᱹᱴᱤᱡ ᱚᱥᱩᱠ ᱧᱚᱜ ᱜᱮ ᱛᱟᱹᱠᱤᱱᱟ᱾ ᱡᱮᱞᱟ ᱜᱚᱰᱮᱛ ᱛᱟᱵᱚᱱ ᱱᱟᱦᱟᱜ ᱢᱟᱱᱚᱛᱟᱱ ᱠᱷᱩᱫᱤᱨᱟᱢ ᱥᱚᱨᱮᱱ ᱜᱚᱢᱠᱮ ᱛᱟᱹᱠᱤᱱ, ᱩᱱᱠᱤᱱ ᱴᱷᱮᱱ ᱠᱷᱚᱱ ᱦᱚᱸ ᱠᱟᱹᱴᱤᱡ ᱵᱚᱱ ᱟᱸᱡᱚᱢ ᱧᱚᱜᱟ᱾ ᱟᱫᱚ ᱱᱟᱦᱟᱜ ᱦᱚᱲᱢᱚ ᱛᱟᱹᱠᱤᱱ ᱚᱥᱩᱠ ᱠᱷᱟᱹᱛᱤᱨ ᱱᱟᱥᱮᱱᱟᱜ ᱛᱮᱦᱮᱧ ᱱᱚᱣᱟ ᱯᱟᱹᱦᱩᱰᱩᱵᱟᱹ ᱜᱚᱨᱟᱢ ᱨᱮ ᱱᱚᱣᱟ ᱫᱩᱯᱲᱩᱵ ᱡᱟᱦᱟᱸ ᱦᱩᱭᱩᱜ ᱠᱟᱱ ᱛᱟᱵᱚᱱᱟ, ᱚᱱᱟ ᱫᱩᱯᱲᱩᱵ ᱨᱮ ᱱᱚᱣᱟ ᱫᱩᱯᱲᱩᱵ ᱪᱟᱪᱞᱟᱣ ᱠᱤᱱ ᱱᱚᱣᱟ ᱜᱚᱨᱟᱢ ᱨᱤᱱ ᱢᱟᱹᱡᱷᱤ ᱵᱟᱵᱟ, ᱱᱟᱭᱠᱮ ᱵᱟᱵᱟ, ᱡᱚᱜᱚ ᱵᱟᱵᱟ, ᱯᱟᱨᱟᱱᱤᱠ ᱵᱟᱵᱟ, ᱜᱚᱰᱮᱛ ᱵᱟᱵᱟ, ᱱᱚᱣᱟ ᱜᱚᱨᱟᱢ ᱨᱤᱱᱤᱡ ᱢᱤᱫᱴᱟᱝ ᱢᱟᱨᱟᱝ ᱜᱚᱢᱠᱮ ᱵᱚᱸᱜᱟ ᱛᱟᱞᱟ ᱟᱠᱟᱱ ᱥᱩᱨᱤᱱ ᱴᱩᱰᱩ ᱜᱚᱢᱠᱮ, ᱟᱨ ᱛᱮᱦᱮᱧ ᱱᱚᱣᱟ ᱫᱩᱯᱲᱩᱵ ᱨᱮ ᱦᱮᱡ ᱟᱠᱟᱱ ᱠᱚ ᱱᱚᱣᱟ ᱵᱚᱲᱠᱷᱚᱢᱚᱲ ᱯᱤᱲ ᱨᱤᱱ ᱡᱟᱦᱟᱸ ᱜᱚᱨᱟᱢ ᱢᱮᱱᱟᱜᱼᱟ, ᱚᱱᱟ ᱜᱚᱨᱟᱢ ᱨᱤᱱ ᱢᱟᱹᱡᱷᱤ ᱵᱟᱵᱟ ᱠᱚ, ᱩᱱᱠᱩ ᱨᱤᱱ ᱥᱟᱯᱟᱵ ᱛᱤ ᱠᱚ, ᱱᱚᱣᱟ ᱯᱤᱲ ᱨᱤᱱ ᱯᱟᱨᱜᱟᱱᱟ, ᱟᱡ ᱨᱤᱱ ᱥᱟᱯᱟᱵ ᱛᱤ ᱠᱚ, ᱢᱩᱞᱩᱠ ᱫᱷᱟᱯ ᱠᱷᱚᱱ ᱠᱚ ᱦᱮᱡ ᱟᱠᱟᱱ ᱯᱟᱨᱜᱟᱱᱟ ᱠᱚ, ᱟᱡ ᱨᱤᱱ ᱥᱟᱯᱟᱵ ᱛᱤ ᱠᱚ, ᱟᱨ ᱨᱟᱡᱽᱡᱚ ᱥᱛᱚᱨ ᱠᱷᱚᱱ ᱦᱮᱡ ᱟᱠᱟᱱ ᱡᱚᱯᱲᱟᱣ ᱩᱱᱠᱩ ᱠᱚ, ᱟᱨ ᱢᱟᱹᱡᱷᱤ ᱢᱟᱯᱟᱧᱡᱤ ᱯᱩᱨᱩᱫᱷᱩᱞ ᱟᱭᱳ ᱦᱚᱲ ᱠᱚ, ᱥᱟᱱᱟᱢ ᱠᱚᱜᱮ ᱤᱧᱟᱹᱜ ᱢᱟᱱᱚᱛ ᱜᱚᱰ ᱟᱨ ᱡᱚᱦᱟᱨ᱾ ᱛᱮᱦᱮᱧ ᱫᱚ ᱱᱟᱦᱟᱜ ᱢᱤᱫᱴᱟᱝ ᱥᱟᱛᱟᱢ ᱪᱮᱛᱟᱱ ᱨᱮᱵᱚ ᱜᱟᱯᱟᱞᱢᱟᱨᱟᱜ ᱠᱟᱱᱟ, ᱚᱱᱟ ᱫᱚ ᱦᱩᱭᱩᱜ ᱠᱟᱱᱟ ᱥᱚᱦᱨᱟᱭ᱾ ᱟᱨ ᱚᱱᱟ ᱥᱚᱦᱨᱟᱭ ᱫᱚ ᱟᱢᱵᱟᱵᱟᱹᱥᱭᱟᱹ ᱨᱮᱵᱚᱱ ᱥᱚᱦᱨᱟᱭᱚᱜᱼᱟ ᱥᱮ ᱠᱩᱱᱟᱹᱢᱤ ᱨᱮᱵᱚᱱ ᱥᱚᱦᱨᱟᱭᱚᱜᱼᱟ, ᱱᱚᱣᱟ ᱪᱮᱛᱟᱱ ᱨᱮ ᱜᱟᱯᱟᱞᱢᱟᱨᱟᱣ ᱵᱟᱠᱷᱨᱟ ᱛᱮᱦᱮᱧ ᱫᱚ ᱱᱟᱦᱟᱜ ᱵᱚᱱ ᱫᱩᱲᱩᱵ ᱟᱠᱟᱱᱟ ᱟᱨ ᱚᱱᱟ ᱪᱮᱛᱟᱱ ᱨᱮᱵᱚ ᱜᱟᱯᱟᱞᱢᱟᱨᱟᱣ ᱠᱟᱱᱟ᱾ ᱟᱨ ᱱᱤᱛᱚᱝ ᱦᱟᱹᱵᱤᱡ ᱛᱮ ᱟᱵᱚᱨᱤᱱ ᱜᱟᱞᱚᱪᱤᱭᱟᱹ ᱠᱚ ᱱᱚᱣᱟ ᱪᱮᱛᱟᱱ ᱨᱮ ᱟᱹᱰᱤᱜᱟᱱ ᱚᱲᱮ ᱚᱨᱯᱟᱛ ᱠᱚ ᱜᱟᱞᱢᱟᱨᱟᱣ ᱦᱩᱭ ᱟᱠᱟᱜᱼᱟ᱾ ᱮᱵᱚᱝ ᱚᱸᱰᱮ ᱠᱷᱚᱱᱟᱜ ᱟᱹᱰᱤᱜᱟᱱ ᱢᱚᱱᱚᱛ ᱦᱚᱸ ᱡᱚᱛᱚ ᱠᱚ ᱮᱢ ᱦᱩᱭ ᱟᱠᱟᱜᱼᱟ ᱡᱮ ᱠᱩᱱᱟᱹᱢᱤ ᱨᱮᱜᱮ ᱵᱚᱱ ᱥᱚᱦᱨᱟᱭᱚᱜᱼᱟ᱾ ᱛᱚ ᱱᱚᱣᱟ ᱜᱟᱞᱢᱟᱨᱟᱣ ᱞᱟᱹᱠᱛᱤ ᱵᱟᱡᱟᱣ ᱮᱱᱟ ᱪᱮᱫᱟᱜ? ᱦᱮᱞᱟ, ᱟᱫᱚ ᱱᱤᱛᱚᱜ ᱡᱚᱠᱷᱚᱱ ᱫᱤᱥᱚᱢ ᱯᱟᱲᱟ ᱠᱷᱚᱱ ᱵᱮᱣᱨᱟ ᱥᱮᱴᱮᱨᱚᱜ ᱠᱟᱱᱟ ᱡᱮ ᱟᱵᱚ ᱫᱚ ᱠᱩᱱᱟᱹᱢᱤ ᱨᱮᱵᱚ ᱥᱚᱦᱨᱟᱭᱚᱜᱼᱟ, ᱢᱮᱱᱠᱷᱟᱱ ᱟᱹᱛᱩ ᱫᱤᱥᱚᱢ ᱠᱚᱨᱮ ᱫᱚ ᱟᱹᱰᱤᱜᱟᱱ ᱱᱚᱣᱟ ᱟᱢᱵᱟᱵᱟᱹᱥᱭᱟᱹ ᱨᱮᱜᱮ ᱵᱚᱱ ᱥᱚᱦᱨᱟᱭᱚᱜ ᱠᱟᱱᱟ᱾ ᱱᱚᱣᱟ ᱵᱚᱫᱚᱞ ᱠᱟᱛᱷᱟ ᱡᱚᱠᱷᱚᱱ ᱨᱟᱠᱟᱵ ᱠᱟᱱᱟ, ᱮᱱᱠᱷᱟᱱ ᱮᱯᱮᱨᱦᱮᱸᱰᱮ ᱟᱞᱚ ᱥᱤᱨᱡᱟᱹᱜ ᱢᱟ, ᱱᱚᱣᱟ ᱫᱤᱥᱟᱹ ᱦᱩᱫᱤᱥ ᱫᱚᱦᱚ ᱠᱟᱛᱮ ᱜᱮ ᱱᱟᱦᱟᱜ ᱱᱚᱣᱟ ᱜᱟᱯᱟᱞᱢᱟᱨᱟᱣ ᱫᱚ ᱯᱟᱞᱮᱱ᱾ ᱟᱫᱚ ᱡᱟᱦᱳ, ᱱᱚᱣᱟ ᱨᱮᱭᱟᱜ ᱠᱟᱛᱷᱟ ᱢᱟ ᱟᱹᱰᱤᱜᱟᱱ ᱜᱟᱞᱢᱟᱨᱟᱣ ᱮᱱ ᱜᱮᱭᱟ, ᱛᱚ ᱮᱱᱦᱚᱸ ᱱᱚᱜᱼᱚᱭ ᱡᱮ ᱚᱱᱟ ᱫᱤᱱ ᱱᱮᱰᱟ ᱜᱚᱸᱰᱟ ᱠᱟᱛᱷᱟ, ᱡᱮ ᱠᱩᱱᱟᱹᱢᱤ ᱠᱟᱛᱷᱟ, ᱟᱪᱪᱷᱟ, ᱠᱩᱱᱟᱹᱢᱤ ᱠᱟᱛᱷᱟ ᱟᱵᱚ ᱱᱚᱣᱟ ᱵᱷᱟᱨᱚᱛ ᱫᱤᱥᱚᱢ ᱨᱮ ᱫᱚ ᱟᱹᱰᱤ ᱢᱟᱨᱟᱝ ᱴᱚᱴᱷᱟ ᱨᱮ ᱢᱮᱱᱟᱜ ᱵᱚᱱᱟ᱾ ᱢᱤᱫᱴᱟᱝ ᱫᱤᱥᱚᱢ ᱮᱨᱤᱭᱟ ᱢᱮᱱᱟᱜᱼᱟ ᱰᱩᱢᱠᱟᱹ᱾ ᱰᱩᱢᱠᱟᱹ ᱫᱤᱥᱚᱢ ᱨᱮ ᱱᱮᱛᱟᱨ ᱦᱚᱸ ᱯᱩᱥ ᱵᱚᱸᱜᱟ ᱨᱮᱠᱚ ᱥᱚᱦᱨᱟᱭᱚᱜ ᱠᱟᱱᱟ᱾ ᱱᱚᱣᱟ ᱠᱟᱛᱷᱟ ᱠᱤᱪᱷᱤ ᱜᱟᱱ ᱯᱟᱞᱮ ᱠᱟᱱᱮ ᱥᱩᱱᱮ ᱨᱮᱵᱚᱱ ᱟᱸᱡᱚᱢ ᱟᱠᱟᱜᱼᱟ᱾ ᱛᱚᱵᱮ ᱯᱩᱥ ᱵᱚᱸᱜᱟ ᱨᱮᱠᱚ ᱥᱚᱦᱨᱟᱭᱚᱜ ᱠᱟᱱᱟ᱾ ᱟᱵᱚ ᱱᱤᱛᱚᱜ ᱵᱚᱱ ᱢᱮᱱᱮᱜᱼᱟ ᱡᱮ ᱟᱢᱵᱟᱵᱟᱹᱥᱭᱟᱹ ᱨᱮ ᱥᱚᱦᱨᱟᱭ ᱫᱚ ᱡᱩᱛ ᱵᱟᱝ ᱠᱟᱱᱟ, ᱠᱩᱱᱟᱹᱢᱤ ᱨᱮᱵᱚ ᱥᱚᱦᱨᱟᱭᱚᱜᱼᱟ᱾ ᱩᱱᱠᱩ ᱫᱚ ᱚᱱᱟ ᱦᱚᱸ ᱵᱟᱝᱟ, ᱩᱱᱠᱩ ᱫᱚ ᱯᱩᱥ ᱵᱚᱸᱜᱟ ᱩᱛᱟᱹᱨ ᱠᱚ ᱥᱚᱦᱨᱟᱭᱚᱜ ᱠᱟᱱᱟ᱾ ᱛᱚ ᱚᱱᱟ ᱠᱟᱛᱷᱟ ᱪᱮᱫ ᱞᱮᱠᱟᱨᱮ ᱦᱩᱭᱮᱱᱟ, ᱚᱱᱟ ᱨᱮᱭᱟᱜ ᱠᱟᱛᱷᱟ ᱠᱟᱹᱡ ᱱᱟᱥᱮᱱᱟᱜ ᱤᱧ ᱞᱟᱹᱭ ᱧᱚᱜᱮᱜᱼᱟ ᱱᱟᱦᱟᱜ᱾ ᱟᱫᱚ ᱟᱹᱰᱤ ᱫᱤᱱ ᱨᱮᱭᱟᱜ ᱠᱟᱛᱷᱟ ᱱᱟᱦᱟᱜ ᱚᱱᱟ ᱫᱚ᱾ ᱩᱱᱠᱩ ᱚᱱᱟ ᱮᱨᱤᱭᱟ ᱫᱚ ᱱᱤᱛᱚᱜ ᱦᱚᱸ ᱟᱵᱚ ᱡᱮᱢᱛᱤ ᱚᱢᱟᱵᱟᱹᱥᱭᱟᱹ ᱨᱮᱵᱚᱱ ᱦᱮᱣᱟ ᱟᱠᱟᱱᱟ ᱡᱮ ᱥᱚᱦᱨᱟᱭ ᱛᱟᱵᱚ ᱫᱚ ᱟᱢᱵᱟᱵᱟᱹᱥᱭᱟᱹ, ᱩᱱᱠᱩ ᱦᱚᱸ ᱚᱱᱟ ᱫᱤᱥᱚᱢ ᱨᱮᱱ ᱦᱚᱲ ᱫᱚᱠᱚ ᱦᱮᱣᱟ ᱟᱠᱟᱱᱟ ᱥᱚᱦᱨᱟᱭ ᱫᱚ ᱯᱩᱥ ᱵᱚᱸᱜᱟ ᱨᱮ, ᱥᱟᱠᱨᱟᱛ ᱡᱚᱦᱚᱜ, ᱩᱱ ᱡᱚᱠᱷᱟᱜ ᱠᱚ ᱥᱚᱦᱨᱟᱭᱚᱜᱼᱟ᱾ ᱚᱱᱟ ᱨᱮᱭᱟᱜ ᱠᱟᱨᱚᱱ ᱫᱚ ᱦᱩᱭᱩᱜ ᱠᱟᱱᱟ, ᱚᱠᱟ ᱚᱠᱛᱚ ᱨᱮ ᱪᱚᱝ ᱢᱤᱫᱴᱟᱝ ᱨᱮᱸᱜᱮᱡ ᱥᱮᱴᱮᱨᱮᱱᱟ, ᱮᱱ ᱥᱮᱨᱢᱟ, ᱚᱱᱟ ᱪᱟᱞᱟᱣᱮᱱ ᱥᱮᱨᱢᱟ ᱫᱚ ᱚᱱᱠᱟ ᱫᱟᱜ ᱡᱟᱹᱲᱤ ᱠᱚ ᱢᱟᱦᱨᱚᱠ ᱠᱷᱟᱹᱛᱤᱨ ᱛᱮ ᱦᱩᱲᱩ ᱪᱟᱣᱞᱮ ᱚᱱᱠᱟ ᱠᱟᱹᱴᱤᱡ ᱠᱚᱢ ᱧᱚᱜ ᱦᱩᱭᱮᱱᱟ᱾ ᱥᱚᱦᱨᱟᱭ ᱵᱚᱸᱜᱟ ᱛᱮᱫᱚ ᱡᱚᱢ ᱧᱩ ᱠᱚᱫᱚ ᱪᱟᱵᱟᱭᱮᱱ ᱛᱟᱠᱚᱣᱟ᱾ ᱥᱚᱦᱨᱟᱭ ᱵᱚᱸᱜᱟ ᱫᱚ, ᱥᱚᱦᱨᱟᱭ ᱯᱟᱨᱟᱵᱽ ᱨᱮᱫᱚ ᱟᱵᱚ ᱫᱮᱣ ᱵᱷᱟᱹᱜᱽᱱᱤ ᱠᱚ ᱢᱟᱨᱟᱝ ᱯᱟᱨᱟᱵᱽ ᱠᱟᱱ ᱛᱟᱵᱚᱱᱟ᱾ ᱫᱮᱣ ᱵᱷᱟᱹᱜᱽᱱᱤ ᱠᱚᱵᱚᱱ ᱱᱮᱣᱛᱟ ᱠᱚᱣᱟ ᱵᱚᱱ, ᱵᱟᱨᱛᱮ ᱠᱚᱣᱟ ᱵᱚᱱ, ᱦᱮᱸ, ᱡᱚᱢ ᱧᱩ, ᱞᱩᱜᱽᱲᱤ ᱞᱟᱯᱚ, ᱟᱹᱰᱤᱜᱟᱱ ᱢᱤᱫᱴᱟᱝ ᱩᱱᱠᱩ ᱢᱤᱫᱴᱟᱝ ᱵᱮᱵᱷᱟᱨ ᱥᱚᱱᱢᱟᱱ ᱵᱚᱱ ᱮᱢᱟ ᱠᱚᱣᱟ ᱟᱭᱳᱼᱵᱟᱵᱟ ᱴᱷᱮᱱ ᱠᱷᱚᱱ, ᱡᱮᱦᱮᱛᱩ ᱦᱟᱥᱟ ᱡᱩᱢᱤ ᱟᱵᱚ ᱫᱚ ᱢᱤᱥᱨᱟ ᱠᱚ ᱵᱟᱠᱚ ᱤᱫᱤᱭᱟ, ᱚᱱᱟ ᱠᱷᱟᱹᱛᱤᱨ ᱛᱮ᱾ ᱟᱨ ᱢᱤᱫᱴᱟᱝ ᱵᱚᱭᱦᱟ ᱨᱮᱭᱟᱜ ᱢᱤᱫᱴᱟᱝ ᱫᱩᱞᱟᱹᱲ ᱫᱩᱯᱞᱟᱹᱲ ᱟᱭᱳᱼᱵᱟᱵᱟ ᱚᱲᱟᱜ ᱪᱟᱞᱟᱜ ᱫᱚ ᱟᱹᱰᱤ ᱨᱟᱹᱥᱠᱟᱹ ᱟᱱᱟ᱾ ᱟᱫᱚ ᱚᱱᱟ ᱦᱤᱥᱟᱹᱵ ᱛᱮ ᱱᱚᱣᱟ ᱯᱟᱨᱟᱵᱽ ᱫᱚ ᱦᱚᱸᱠᱚ ᱢᱮᱛᱟᱜᱼᱟ ᱢᱟᱨᱟᱝ ᱫᱟᱹᱭ ᱯᱟᱨᱟᱵᱽ᱾ ᱟᱫᱚ ᱱᱚᱣᱟ ᱯᱟᱨᱟᱵᱽ ᱨᱮ ᱟᱫᱚ ᱟᱹᱰᱤᱜᱟᱱ ᱠᱷᱚᱨᱚᱪ ᱢᱮᱱᱟᱜᱼᱟ, ᱡᱚᱢ ᱧᱩ, ᱦᱟᱺᱰᱤ ᱫᱟᱠᱟ, ᱮᱢᱟᱱ ᱛᱮᱢᱟᱱ, ᱡᱤᱞ ᱡᱟᱝ᱾ ᱚᱱᱟ ᱠᱷᱟᱹᱛᱤᱨ ᱛᱮ ᱵᱟᱝᱠᱚ ᱠᱩᱲᱟᱹᱣ ᱞᱮᱱ ᱠᱷᱟᱹᱛᱤᱨ ᱛᱮ ᱩᱱᱠᱩ ᱫᱚ ᱪᱮᱫ ᱠᱚ ᱪᱤᱠᱟᱹ ᱠᱮᱭᱟ, ᱚᱱᱟ ᱯᱟᱨᱟᱵᱽ ᱫᱚ ᱠᱩᱲᱟᱹᱣ ᱟᱱᱴᱟᱣ ᱠᱟᱛᱮ ᱦᱩᱲᱩ ᱤᱨᱚᱜ ᱚᱢᱚᱲ ᱠᱟᱛᱮ ᱦᱩᱲᱩ ᱪᱟᱣᱞᱮ ᱛᱤᱱ ᱡᱚᱠᱷᱟᱜ ᱠᱚ ᱚᱢᱚᱲ ᱠᱮᱜᱼᱟ ᱠᱚ, ᱩᱱ ᱡᱚᱠᱷᱟᱜ ᱟᱫᱚ ᱚᱱᱟ ᱫᱚᱠᱚ ᱵᱚᱫᱚᱞ ᱠᱮᱜᱼᱟ ᱠᱚ ᱯᱩᱥ ᱵᱚᱸᱜᱟ ᱨᱮ ᱥᱚᱦᱨᱟᱭ᱾ ᱟᱫᱚ ᱚᱱᱟ ᱥᱚᱦᱨᱟᱭ ᱫᱚ ᱯᱩᱥ ᱵᱚᱸᱜᱟ ᱨᱮᱠᱚ ᱡᱚᱠᱷᱚᱱ ᱠᱚ ᱵᱚᱫᱚᱞ ᱠᱮᱜᱼᱟ ᱠᱚ, ᱚᱱᱟ ᱱᱮᱛᱟᱨ ᱦᱟᱹᱵᱤᱡ ᱦᱚᱸ, ᱱᱤᱛᱚᱝ ᱦᱟᱹᱵᱤᱡ ᱦᱚᱸ ᱰᱩᱢᱠᱟᱹ ᱨᱮ ᱯᱩᱥ ᱵᱚᱸᱜᱟ ᱨᱮ ᱥᱚᱦᱨᱟᱭ ᱫᱚ ᱢᱮᱱᱟᱜᱼᱟ᱾ ᱱᱚᱰᱮ ᱱᱟᱦᱟᱜ ᱚᱱᱟ ᱫᱤᱱ ᱠᱷᱟᱹᱛᱤᱨ ᱟᱵᱚ ᱱᱟᱦᱟᱜ ᱵᱚᱱ ᱨᱟᱯᱟᱪᱟᱜ ᱠᱟᱱ ᱫᱚ ᱱᱟᱦᱟᱜ, ᱱᱚᱰᱮ ᱢᱤᱫᱴᱟᱝ ᱵᱚᱫᱚᱞ ᱠᱟᱛᱷᱟ ᱱᱟᱦᱟᱜ ᱡᱮ ᱨᱟᱠᱟᱵ ᱟᱠᱟᱱ ᱫᱚ, ᱚᱸᱰᱮ ᱦᱚᱸ ᱚᱱᱮ ᱚᱱᱟ ᱟᱵᱚᱣᱟᱜ ᱡᱟᱹᱛᱤ ᱨᱮᱭᱟᱜ, ᱥᱟᱱᱛᱟᱲ ᱡᱟᱹᱛᱤ ᱨᱮᱭᱟᱜ ᱟᱵᱚᱣᱟᱜ ᱫᱷᱚᱨᱚᱢ ᱠᱚᱨᱚᱢ, ᱵᱚᱸᱜᱟ ᱵᱩᱨᱩ, ᱟᱹᱨᱤᱪᱟᱹᱞᱤ, ᱟᱵᱚᱨᱤᱱ ᱟᱹᱫ ᱨᱤᱱ ᱦᱟᱯᱲᱟᱢ ᱠᱚ 10 ᱥᱮᱨᱢᱟ, 12 ᱥᱮᱨᱢᱟ ᱟᱪᱟᱨ ᱠᱟᱛᱮ, ᱵᱤᱪᱟᱹᱨ ᱠᱟᱛᱮ ᱡᱟᱦᱟᱸ ᱠᱚ ᱵᱟᱸᱫᱷᱟᱣ ᱦᱚᱴᱚ ᱞᱮᱜᱼᱟ ᱥᱮᱫᱟᱭ, ᱚᱱᱟ ᱫᱚ ᱡᱚᱠᱷᱚᱱ ᱦᱟᱡᱟᱨ ᱦᱟᱡᱟᱨ ᱥᱮᱨᱢᱟ ᱱᱤᱛᱚᱜ ᱫᱚ ᱯᱟᱨᱚᱢ ᱪᱟᱞᱟᱣ ᱟᱠᱟᱱᱟ, ᱚᱱᱟ ᱫᱚ ᱠᱟᱹᱢᱤ ᱠᱟᱹᱢᱤ ᱛᱮ, ᱞᱟᱹᱭ ᱞᱟᱹᱭ ᱛᱮ, ᱟᱨ ᱱᱚᱜᱼᱚ ᱱᱚᱝᱠᱟ ᱵᱤᱵᱷᱤᱱᱱᱚ ᱯᱚᱨᱤᱥᱛᱷᱤᱛᱤ ᱱᱚᱝᱠᱟ ᱵᱟᱡᱟᱣ ᱞᱮᱱᱠᱷᱟᱱ ᱚᱱᱟ ᱠᱚᱫᱚ ᱟᱫᱚ ᱠᱤᱪᱷᱩ ᱦᱟᱱᱛᱮ ᱱᱟᱛᱮ ᱭᱟᱠᱟᱱᱟ, ᱛᱟᱭᱚᱢ ᱢᱟᱲᱟᱝ ᱟᱠᱟᱱᱟ᱾ ᱱᱤᱛ ᱞᱮᱠᱟᱱ ᱡᱩᱜᱽ ᱨᱮ ᱟᱵᱚᱨᱤᱱ ᱟᱹᱠᱤᱞᱟᱱ ᱦᱚᱲ ᱠᱚ ᱚᱱᱟ ᱟᱹᱫ ᱨᱮᱭᱟᱜ ᱠᱟᱛᱷᱟ, ᱟᱵᱚᱨᱤᱱ ᱥᱮᱫᱟᱭ ᱟᱹᱜᱤᱞ ᱦᱟᱯᱲᱟᱢ ᱠᱚ ᱟᱹᱫ ᱨᱤᱱ ᱡᱟᱦᱟᱸ ᱠᱟᱛᱷᱟ ᱠᱚ ᱜᱚᱴᱟᱞ ᱦᱚᱴᱚ ᱞᱮᱜᱼᱟ, ᱵᱟᱸᱫᱷᱟ ᱦᱚᱴᱚ ᱞᱮᱜᱼᱟ ᱠᱚ, ᱚᱱᱟ ᱠᱟᱛᱷᱟ ᱠᱚ ᱱᱤᱛᱚᱜ ᱟᱠᱚ ᱠᱷᱚᱸᱫᱽᱨᱚᱝ ᱧᱟᱢ ᱠᱟᱛᱮ ᱵᱟᱲᱟᱭ ᱧᱟᱢ ᱠᱮᱜᱼᱟ ᱠᱚ ᱟᱵᱚᱣᱟᱜ ᱯᱨᱚᱠᱨᱤᱛᱚ ᱨᱮ ᱢᱩᱬᱩᱫ ᱥᱮᱨᱣᱟ ᱵᱤᱦᱤᱛ ᱫᱚ ᱚᱠᱟ ᱚᱠᱟ ᱠᱚ ᱠᱟᱱᱟ, ᱚᱠᱟ ᱞᱮᱠᱟ, ᱚᱱᱟ ᱠᱚ ᱯᱟᱱᱛᱮ ᱧᱟᱢ ᱠᱟᱛᱮ ᱚᱱᱮ ᱱᱟᱦᱟᱜ ᱟᱵᱚᱨᱮᱱ ᱜᱟᱞᱚᱪᱤᱭᱟᱹ ᱠᱚ ᱡᱟᱦᱟᱸ ᱠᱚ ᱞᱟᱹᱭ ᱠᱮᱫ ᱛᱟᱵᱚᱱ ᱫᱚ, ᱡᱮ ᱦᱟᱱᱮ ᱵᱮᱛᱠᱩᱸᱫᱽᱨᱤ ᱰᱟᱹᱦᱤ 1977 ᱢᱟᱹᱥᱤᱦᱟ ᱨᱮ ᱥᱟᱨᱟ ᱵᱷᱟᱨᱚᱛ ᱨᱤᱱ ᱜᱟᱹᱠᱷᱩᱲᱟᱱ ᱟᱹᱰᱤ ᱟᱹᱰᱤᱜᱟᱱ ᱢᱟᱹᱡᱷᱤ ᱠᱚ, ᱫᱮᱥ ᱨᱤᱱ ᱦᱚᱲ ᱡᱟᱣᱨᱟ ᱠᱟᱛᱮ ᱚᱱᱟ ᱢᱟᱨᱮ ᱠᱟᱛᱷᱟ, ᱯᱷᱮᱰᱟᱛ ᱠᱟᱛᱷᱟ, ᱟᱹᱫ ᱨᱮᱭᱟᱜ ᱠᱟᱛᱷᱟ ᱜᱮᱠᱚ ᱜᱚᱴᱟ ᱞᱟᱠᱟᱜᱼᱟ ᱡᱮ ᱟᱵᱚ ᱫᱚ ᱠᱩᱱᱟᱹᱢᱤ ᱨᱮᱵᱚ ᱥᱚᱦᱨᱟᱭᱚᱜᱼᱟ᱾ ᱚᱱᱟ ᱵᱮᱣᱨᱟ ᱜᱮ ᱱᱤᱛᱚᱜ ᱫᱚ ᱱᱟᱦᱟᱜ ᱜᱚᱴᱟ ᱞᱟᱹᱭᱩᱜᱚᱜ ᱠᱟᱱᱟ, ᱯᱟᱥᱱᱟᱣᱜ ᱠᱟᱱᱟ᱾ ᱟᱨ ᱱᱚᱜᱼᱚ ᱱᱟ ᱡᱮ ᱵᱚᱫᱚᱞ ᱪᱷᱚᱫᱚᱞ ᱫᱚ ᱱᱚᱜᱼᱚ ᱱᱟ ᱠᱷᱟᱹᱛᱤᱨ ᱠᱚᱛᱮ ᱢᱤᱫᱴᱟᱝ ᱠᱟᱹᱢᱤ ᱦᱚᱨᱟ, ᱢᱤᱫᱴᱟᱝ ᱟᱹᱰᱤ ᱫᱤᱱ ᱠᱟᱹᱢᱤ ᱠᱟᱹᱢᱤᱛᱮ, ᱞᱟᱹᱭ ᱞᱟᱹᱭᱛᱮ ᱚᱱᱟ ᱫᱚ ᱚᱫᱚᱞ ᱵᱚᱫᱚᱞ ᱦᱤᱡᱩᱜᱼᱟ᱾ ᱟᱫᱚ ᱠᱤᱪᱷᱤ ᱵᱩᱡᱩᱨᱚᱜᱼᱟ, ᱚᱱᱟᱛᱮ ᱱᱚᱣᱟ ᱫᱚ ᱦᱟᱱᱛᱮ ᱱᱟᱛᱮ ᱟᱠᱟᱱᱟ᱾ ᱛᱚ ᱟᱹᱫ ᱨᱮᱭᱟᱜ ᱯᱷᱮᱰᱟᱛ ᱨᱮᱭᱟᱜ ᱤᱭᱟᱹ ᱫᱚ ᱦᱩᱭᱩᱜ ᱠᱟᱱᱟ ᱠᱩᱱᱟᱹᱢᱤ ᱠᱟᱱ ᱜᱮᱭᱟ᱾ ᱠᱤᱪᱷᱤ ᱜᱟᱱ ᱱᱚᱰᱮ ᱜᱟᱞᱚᱪᱤᱭᱟᱹ ᱠᱚ ᱞᱟᱹᱭ ᱠᱮᱜᱼᱟ ᱠᱚ ᱚᱱᱮ ᱡᱮ ᱠᱩᱱᱟᱹᱢᱤ ᱨᱮᱫᱚ ᱟᱵᱚᱨᱮᱱ ᱜᱟᱹᱭ ᱠᱚ ᱧᱤᱨ ᱮᱱᱟ, ᱪᱷᱟᱱ ᱮᱱᱟ ᱠᱚ, ᱟᱢᱵᱟᱵᱟᱹᱥᱭᱟᱹ ᱨᱮᱫᱚ, ᱟᱨ ᱠᱩᱱᱟᱹᱢᱤ ᱛᱮᱫᱚ ᱠᱚ ᱧᱟᱢ ᱨᱩᱣᱟᱹᱲ ᱠᱮᱫ ᱠᱚᱣᱟ, ᱟᱨ ᱤᱱᱟᱹ ᱦᱤᱞᱳᱜ ᱫᱚ ᱩᱱᱠᱩ ᱠᱚ ᱥᱟᱨᱦᱟᱣ ᱠᱮᱫ ᱠᱚᱣᱟ ᱠᱚ, ᱢᱟᱹᱱ ᱠᱮᱫ ᱠᱚᱣᱟ ᱠᱚ᱾ ᱱᱚᱜᱼᱚ ᱱᱚᱣᱟ ᱦᱩᱭᱩᱜ ᱠᱟᱱᱟ ᱟᱵᱚ ᱨᱮᱭᱟᱜ ᱯᱷᱮᱰᱟᱛ ᱠᱟᱛᱷᱟ ᱫᱚ᱾ ᱟᱫᱚ ᱚᱱᱟᱜᱮ ᱱᱤᱛᱚᱜ ᱟᱵᱚᱨᱮᱱ ᱜᱚᱢᱠᱮ ᱠᱚᱠᱚ ᱚᱱᱟ ᱠᱷᱚᱸᱫᱽᱨᱚᱝ ᱧᱟᱢ ᱟᱠᱟᱫ ᱛᱮᱠᱚ ᱚᱱᱟᱜᱮ ᱟᱵᱚ ᱠᱚ ᱢᱮᱛᱟᱵᱚᱱ ᱠᱟᱱᱟ᱾ ᱟᱨ ᱚᱱᱟ ᱵᱚᱱ ᱠᱟᱹᱢᱤ ᱞᱮᱠᱷᱟᱱ ᱟᱵᱚ ᱥᱟᱱᱛᱟᱲ ᱡᱟᱹᱛᱤ ᱨᱮ ᱱᱚᱣᱟ ᱫᱤᱥᱚᱢ ᱨᱮ ᱡᱟᱦᱟᱸ ᱢᱮᱱᱟᱜ ᱵᱚᱱᱟ, ᱡᱚᱛᱚ ᱦᱚᱲ ᱢᱤᱫ ᱞᱮᱠᱟᱛᱮ ᱯᱚᱨᱚᱵᱽ ᱯᱩᱱᱟᱹᱭ, ᱵᱚᱸᱜᱟ ᱵᱩᱨᱩ, ᱟᱵᱚᱣᱟᱜ ᱠᱟᱢ ᱠᱟᱡᱽ, ᱨᱟᱭᱨᱤᱛ ᱢᱤᱫ ᱞᱮᱠᱟ ᱵᱚᱱ ᱠᱟᱹᱢᱤ ᱞᱮᱠᱷᱟᱱ ᱟᱵᱚ ᱢᱤᱫ ᱨᱚᱠᱚᱢ ᱵᱚᱱ ᱛᱟᱦᱮᱱᱟ᱾ ᱱᱤᱛᱚᱜ ᱡᱩᱜᱽ ᱱᱚᱝᱠᱟᱜ ᱠᱟᱱᱟ, ᱟᱵᱚ ᱵᱟᱹᱭ ᱵᱟᱹᱭᱛᱮ ᱫᱤᱠᱩ ᱥᱟᱶᱛᱟ, ᱟᱵᱚᱣᱟᱜ ᱠᱟᱹᱢᱤ ᱟᱹᱨᱤᱪᱟᱹᱞᱤ ᱫᱤᱠᱩ ᱥᱟᱶᱛᱟᱭ ᱯᱟᱸᱡᱟᱭᱮᱫᱼᱟ᱾ ᱢᱮᱱᱠᱷᱟᱱ ᱟᱵᱚᱣᱟᱜ ᱟᱹᱨᱤᱪᱟᱹᱞᱤ, ᱱᱚᱣᱟ ᱵᱚᱸᱜᱟ ᱵᱩᱨᱩ ᱨᱟᱭᱨᱤᱛ ᱠᱚ ᱡᱩᱫᱤ ᱫᱤᱠᱩ ᱥᱟᱶᱛᱟ ᱡᱩᱫᱤ ᱯᱟᱸᱡᱟᱭᱟ, ᱮᱱᱠᱷᱟᱱ ᱟᱵᱚᱣᱟᱜ ᱡᱟᱹᱛᱤ ᱨᱮᱭᱟᱜ ᱱᱚᱣᱟ ᱡᱟᱦᱟᱸ ᱦᱟᱯᱲᱟᱢ ᱠᱚᱠᱚ ᱵᱟᱸᱫᱷᱟᱣ ᱦᱚᱴᱚ ᱞᱮᱫᱼᱟ, ᱱᱚᱣᱟ ᱵᱟᱹᱭ ᱵᱟᱹᱭᱛᱮ ᱢᱟᱹᱞᱪᱷᱟᱹᱜᱼᱟ᱾ ᱟᱨ ᱱᱚᱣᱟ ᱡᱟᱹᱛᱤ ᱥᱟᱶᱛᱟ ᱨᱮᱭᱟᱜ ᱪᱮᱫ ᱦᱚᱸ ᱢᱤᱫᱴᱟᱝ ᱥᱚᱛᱛᱟ ᱵᱟᱝ ᱛᱟᱦᱮᱱᱟ, ᱢᱟᱞᱚᱴᱚᱜᱼᱟ᱾ ᱱᱚᱣᱟ ᱡᱟᱹᱛᱤ ᱡᱩᱫᱤ ᱵᱟᱧᱪᱟᱜᱼᱟ, ᱢᱮᱱᱠᱷᱟᱱ ᱱᱚᱣᱟ ᱡᱟᱹᱛᱤ ᱨᱮᱭᱟᱜ ᱡᱟᱦᱟᱸ ᱫᱷᱚᱨᱚᱢ, ᱵᱚᱸᱜᱟ ᱵᱩᱨᱩ, ᱠᱟᱢ ᱠᱟᱡᱽ, ᱟᱹᱨᱤᱪᱟᱹᱞᱤ, ᱚᱱᱟ ᱞᱮᱠᱟ ᱵᱟᱧᱪᱟᱣ ᱫᱚᱦᱚ ᱫᱚᱨᱠᱟᱨ᱾ ᱩᱥᱩᱞᱚᱜ ᱟᱢ ᱢᱮᱱᱠᱷᱟᱱ, ᱦᱮᱞᱟ, ᱟᱢᱟᱜ ᱡᱟᱹᱛᱤ ᱡᱩᱫᱤᱢ ᱩᱥᱩᱞᱟ ᱢᱮᱱᱠᱷᱟᱱ, ᱛᱚᱵᱮ ᱠᱷᱟᱱ ᱟᱢᱟᱜ ᱟᱹᱨᱤᱪᱟᱹᱞᱤ, ᱵᱚᱸᱜᱟ ᱵᱩᱨᱩ, ᱨᱟᱭᱨᱤᱛ ᱞᱮᱠᱟᱛᱮᱢ ᱛᱟᱲᱟᱢ ᱞᱮᱱᱟ, ᱟᱢ ᱫᱚᱢ ᱩᱥᱩᱞ ᱫᱟᱲᱮᱭᱟᱜᱼᱟ᱾ ᱮᱴᱟᱜ ᱦᱚᱲᱟᱜ ᱥᱟᱹᱲᱤᱢ ᱨᱮ ᱫᱮᱡ ᱠᱟᱛᱮ ᱫᱚ ᱟᱢ ᱫᱚ ᱟᱹᱰᱤᱧ ᱩᱥᱩᱞᱟ ᱢᱮᱱᱛᱮ ᱫᱚ, ᱚᱱᱟ ᱫᱚ ᱩᱥᱩᱞᱟᱢ ᱢᱮᱱᱛᱮ ᱫᱚ ᱦᱚᱲ ᱫᱚ ᱵᱟᱠᱚ ᱢᱮᱛᱟᱢᱟ᱾ ᱟᱢᱟᱜ ᱡᱟᱹᱛᱤ ᱨᱮᱭᱟᱜ ᱡᱟᱦᱟᱸ ᱢᱮᱱᱟᱜ ᱛᱟᱢᱟ, ᱚᱱᱟ ᱪᱮᱛᱟᱱ ᱨᱮ ᱛᱟᱦᱮᱸ ᱠᱟᱛᱮ ᱜᱮ ᱟᱢ ᱫᱚ ᱩᱥᱩᱞᱚᱜ ᱢᱚᱱᱮ ᱢᱮ᱾ ᱱᱚᱜᱼᱚ ᱱᱚᱝᱠᱟ ᱠᱟᱛᱷᱟ᱾ ᱱᱚᱣᱟ ᱨᱮᱭᱟᱜ ᱜᱟᱞᱢᱟᱨᱟᱣ ᱫᱚ ᱟᱹᱰᱤ ᱵᱷᱚᱨᱟᱜᱼᱟ, ᱛᱚ ᱩᱱᱟᱹᱜ ᱱᱟᱦᱟᱜ ᱰᱷᱮᱨ ᱢᱟ ᱵᱟᱝᱵᱚᱱ ᱵᱟᱲᱟᱭᱟ᱾ ᱛᱚᱵᱮ ᱢᱩᱪᱟᱹᱫ ᱨᱮ ᱱᱤᱱᱟᱹᱜ ᱟᱹᱞᱤᱧ ᱞᱤᱧ ᱞᱟᱹᱭᱟ, ᱱᱚᱣᱟ ᱯᱤᱲ, ᱱᱚᱣᱟ ᱵᱚᱲᱠᱷᱚᱢᱚᱬ ᱯᱤᱲ ᱥᱟᱞᱟᱜ ᱛᱮ ᱯᱟᱨᱴᱤᱠᱩᱞᱟᱨ ᱱᱚᱣᱟ ᱟᱹᱛᱩ ᱮᱱᱟᱝ ᱡᱟᱦᱟᱸ ᱠᱚ ᱞᱟᱹᱭ ᱠᱮᱜᱼᱟ, ᱱᱚᱣᱟ ᱫᱤᱜᱽᱵᱷᱟᱜᱽ, ᱱᱚᱣᱟ ᱮᱨᱤᱭᱟ ᱨᱮ ᱥᱚᱦᱨᱟᱭ ᱢᱮᱱᱛᱮ, ᱱᱚᱣᱟ ᱯᱟᱨᱟᱵᱽ ᱢᱮᱱᱛᱮ ᱚᱠᱟ ᱨᱮᱦᱚᱸ ᱵᱟᱝ ᱛᱟᱦᱮᱸ ᱠᱟᱱᱟ᱾ ᱱᱚᱣᱟ 130 ᱵᱚᱨᱥᱚ ᱡᱟᱦᱟᱸ ᱠᱚ ᱞᱟᱹᱭ ᱠᱮᱜᱼᱟ ᱠᱚ, ᱩᱱᱟᱹᱝ ᱫᱤᱱ ᱠᱷᱚᱱ ᱱᱚᱰᱮ ᱱᱚᱣᱟ ᱪᱟᱹᱞᱩ ᱫᱚᱦᱚ ᱟᱠᱟᱱᱟ, ᱵᱟᱧᱪᱟᱣ ᱟᱠᱟᱱᱟ᱾ ᱚᱱᱟ ᱠᱷᱟᱹᱛᱤᱨ ᱛᱮ ᱱᱚᱰᱮᱱ ᱠᱚ ᱟᱹᱛᱩ ᱦᱚᱲ, ᱢᱟᱯᱟᱧᱡᱤ, ᱟᱹᱰᱤ ᱟᱹᱰᱤ ᱥᱟᱨᱦᱟᱣ᱾ ᱟᱨ ᱚᱱᱟ ᱥᱟᱞᱟᱜ ᱛᱮ ᱱᱚᱣᱟ ᱵᱚᱲᱠᱷᱚᱢᱚᱬ ᱯᱤᱲ ᱨᱤᱱ ᱯᱤᱲ ᱫᱷᱟᱯ ᱨᱮ ᱡᱟᱦᱟᱸ ᱯᱟᱨᱜᱟᱱᱟ ᱠᱚ, ᱠᱟᱹᱢᱤᱭᱟᱹ ᱠᱚ ᱢᱮᱱᱟᱜ ᱠᱚ ᱛᱟᱵᱚᱱᱟ, ᱱᱚᱣᱟ ᱵᱚᱲᱠᱷᱚᱢᱚᱬ ᱯᱚᱧᱪᱟᱭᱮᱛ ᱨᱮ ᱯᱤᱲ ᱨᱮ ᱱᱤᱭᱟᱹ ᱦᱟᱹᱞᱤ ᱜᱮ ᱢᱤᱫᱴᱟᱝ ᱠᱟᱹᱢᱤ ᱦᱚᱨᱟ ᱟᱨ ᱯᱮ ᱥᱟᱵ ᱟᱠᱟᱫ ᱛᱟᱵᱚᱱᱟ, ᱫᱟᱸᱥᱟᱭ᱾ ᱠᱷᱚᱵᱚᱨ ᱡᱟᱦᱟᱸ ᱤᱧ ᱟᱸᱡᱚᱢ ᱠᱮᱜᱼᱟᱹᱧ, ᱟᱹᱛᱩ ᱟᱹᱛᱩ ᱡᱚᱛᱚ ᱯᱮ ᱫᱟᱸᱥᱟᱭ ᱟᱠᱟᱫᱼᱟ, ᱯᱩᱨᱟᱹᱣ ᱜᱚᱫ ᱟᱠᱟᱫᱼᱟ ᱥᱮ ᱵᱟᱯᱮ ᱯᱩᱨᱟᱹᱣ ᱜᱚᱫ ᱟᱠᱟᱫᱼᱟ ᱱᱟᱦᱟᱜ, ᱚᱠᱟ ᱞᱮᱠᱟ? ᱦᱮᱞᱟ, ᱵᱟᱝ ᱯᱩᱨᱟᱹᱣ ᱞᱮᱱᱟ᱾ ᱱᱚᱣᱟ ᱦᱚᱸ ᱢᱤᱫᱴᱟᱝ, ᱦᱮᱞᱟ, ᱫᱟᱸᱥᱟᱭ ᱵᱚᱸᱜᱟ ᱨᱮ ᱫᱟᱸᱥᱟᱭ, ᱥᱚᱦᱨᱟᱭ ᱵᱚᱸᱜᱟ ᱨᱮ ᱥᱚᱦᱨᱟᱭ, ᱦᱮᱞᱟ, ᱱᱚᱜᱼᱚ ᱱᱚᱣᱟ ᱠᱚ ᱡᱤᱱᱤᱥ ᱦᱚᱸ ᱟᱵᱚ ᱡᱟᱹᱛᱤ ᱨᱮᱭᱟᱜ ᱡᱟᱦᱟᱸ ᱢᱮᱱᱟᱜ ᱛᱟᱵᱚᱱᱟ ᱞᱟᱠᱪᱟᱨ, ᱚᱱᱟ ᱯᱮ ᱵᱟᱧᱪᱟᱣ ᱟᱹᱜᱩᱭᱮᱫ ᱛᱟᱵᱚᱱᱟ, ᱵᱟᱧᱪᱟᱣ ᱫᱚᱦᱚᱭᱮᱫ ᱛᱟᱵᱚᱱᱟ ᱯᱮ᱾ ᱚᱱᱟ ᱠᱷᱟᱹᱛᱤᱨ ᱛᱮ ᱦᱚᱸ ᱟᱯᱮ ᱠᱚ ᱟᱹᱰᱤ ᱟᱹᱰᱤ ᱥᱟᱨᱦᱟᱣ᱾ ᱟᱨ ᱱᱚᱣᱟ ᱠᱚᱵᱚ ᱵᱟᱧᱪᱟᱣ ᱞᱮᱱᱟ ᱡᱮ ᱠᱤ ᱟᱵᱚᱣᱟᱜ ᱡᱟᱹᱛᱤ ᱦᱚᱸ, ᱥᱟᱶᱛᱟ ᱦᱚᱸ ᱵᱟᱧᱪᱟᱜᱼᱟ, ᱟᱨ ᱮᱱ ᱮᱱᱟᱜ ᱜᱮ ᱱᱚᱣᱟ ᱡᱟᱹᱛᱤ ᱦᱚᱸ ᱩᱥᱩᱞᱚᱜᱼᱟ᱾ ᱱᱚᱣᱟ ᱠᱚ ᱩᱥᱩᱞ ᱞᱮᱱᱟ ᱜᱮ ᱟᱵᱚ ᱫᱚᱵᱚᱱ ᱩᱥᱩᱞᱚᱜᱼᱟ ᱟᱨ ᱮᱸᱰᱮ ᱮᱱᱟ ᱜᱮᱵᱚᱱ ᱟᱹᱥᱩᱞᱚᱜᱼᱟ ᱵᱚᱱ᱾ ᱱᱚᱣᱟ ᱪᱮᱛᱟᱱ ᱨᱮ ᱟᱹᱰᱤᱜᱟᱱ ᱱᱤᱨᱵᱷᱚᱨᱮᱜᱼᱟ᱾ ᱟᱫᱚ ᱱᱤᱱᱟᱹᱝ ᱜᱮ ᱠᱟᱛᱷᱟ ᱠᱚᱫᱚ ᱱᱟᱦᱟᱜ᱾ ᱟᱫᱚ ᱵᱟᱹᱲᱛᱤ ᱵᱟᱹᱞᱤᱧ ᱢᱮᱱᱮᱫᱼᱟ, ᱱᱤᱱᱟᱹᱜ ᱢᱮᱱ ᱠᱟᱛᱮ ᱜᱮ ᱟᱹᱞᱤᱧᱟᱜ ᱠᱷᱟᱴᱚ ᱢᱟᱪᱷᱟ ᱱᱚᱰᱮ ᱜᱮᱞᱤᱧ ᱛᱷᱩᱠᱟᱹᱢ ᱠᱮᱜᱼᱟ᱾ ᱟᱥᱚᱜ ᱠᱟᱱᱟᱞᱤᱧ ᱟᱭᱳ ᱛᱟᱠᱚ ᱢᱟ ᱥᱚᱦᱨᱟᱭ ᱢᱟ ᱟᱹᱰᱤ ᱠᱚ ᱥᱮᱨᱮᱧᱟ, ᱟᱭᱳ ᱛᱟᱠᱚ ᱢᱟ ᱜᱟᱞᱢᱟᱨᱟᱣ ᱞᱟᱹᱜᱤᱫ ᱫᱟᱣ ᱢᱟ ᱵᱟᱵᱚᱱ ᱮᱢᱟᱫ ᱠᱚᱣᱟ ᱥᱮᱯᱮ ᱮᱢᱟᱫ ᱠᱚᱣᱟ᱾ ᱡᱩᱫᱤ ᱵᱟᱠᱚ ᱜᱟᱞᱢᱟᱨᱟᱣᱟ, ᱟᱹᱞᱤᱧ ᱯᱟᱦᱴᱟ ᱠᱷᱚᱱ ᱱᱤᱱᱟᱹᱜ ᱞᱤᱧ ᱱᱮᱦᱚᱨᱚᱜ ᱠᱟᱱᱟ, ᱥᱚᱦᱨᱟᱭ ᱥᱮᱨᱮᱧ ᱟᱭᱳ ᱛᱟᱠᱚ ᱢᱤᱫᱴᱟᱝ ᱜᱟᱱ ᱨᱮᱦᱚᱸ ᱵᱟᱨᱭᱟ ᱜᱟᱱ ᱨᱮᱦᱚᱸ ᱠᱚ ᱥᱮᱨᱮᱧ ᱢᱟ᱾